ᱜᱟᱛᱮ, ᱤᱧᱟᱹᱜ ᱢᱤᱫᱴᱟᱝ ᱜᱮ ᱤᱪᱪᱷᱟ, ᱤᱧᱨᱮᱱ ᱚᱠᱚᱭ ᱵᱚᱭᱦᱟ ᱢᱤᱥᱤ ᱠᱚ ᱟᱞᱚ ᱠᱚ ᱥᱩᱭᱥᱟᱭᱤᱰ ᱢᱟ᱾ ᱟᱯᱮᱭᱟᱜ ᱯᱚᱨᱤᱥᱛᱷᱤᱛᱤ ᱡᱟᱦᱟᱱᱟᱜ ᱜᱮ ᱦᱩᱭ ᱦᱚᱪᱚᱱᱤᱡ, ᱡᱟᱦᱟᱸ ᱛᱤᱱᱟᱹᱜ ᱵᱮᱵᱟᱹᱲᱤᱡ ᱟᱯᱮ ᱥᱟᱞᱟᱜ ᱦᱩᱭ ᱦᱚᱪᱚᱱᱤᱡ, ᱡᱟᱹᱥᱛᱤ ᱠᱷᱚᱱ ᱡᱟᱹᱥᱛᱤ ᱪᱮᱫ ᱦᱩᱭᱩᱜᱼᱟ? ᱟᱯᱮ ᱡᱟᱦᱟᱸ ᱥᱟᱶᱛᱟ ᱨᱮᱯᱮ ᱛᱟᱦᱮᱱ ᱠᱟᱱᱟ, ᱚᱱᱟ ᱥᱟᱶᱛᱟ ᱨᱮᱱ ᱦᱚᱲ ᱟᱯᱮ ᱤᱫᱤ ᱟᱛᱮ ᱵᱮᱵᱟᱹᱲᱤᱡ ᱠᱚ ᱨᱚᱲᱟ, ᱟᱯᱮ ᱠᱚ ᱚᱯᱚᱢᱟᱱ ᱯᱮᱭᱟ, ᱟᱯᱮ ᱨᱮᱱ ᱡᱟᱦᱟᱸ ᱛᱤᱱᱟᱹᱜ ᱚᱲᱟᱜ ᱦᱚᱲ ᱠᱚ ᱢᱮᱱᱟᱜ ᱠᱚᱣᱟ, ᱩᱱᱠᱩ ᱵᱟᱨᱮᱛᱮ ᱵᱮᱵᱟᱹᱲᱤᱡ ᱠᱚ ᱞᱟᱹᱭᱟᱠᱚ᱾ ᱢᱮᱱᱠᱷᱟᱱ ᱡᱟᱦᱟᱸ ᱦᱩᱭ ᱴᱷᱤᱠ ᱠᱟᱱᱟ ᱵᱷᱩᱞ, ᱚᱱᱟ ᱫᱚ ᱛᱤᱥ ᱨᱮᱦᱚᱸ ᱥᱩᱫᱷᱨᱟᱹᱣ ᱵᱟᱭ ᱜᱟᱱᱚᱜᱼᱟ᱾ ᱟᱨ ᱦᱚᱲ ᱫᱚ ᱫᱟᱣ ᱠᱚ ᱧᱟᱢ ᱠᱷᱟᱱ ᱫᱚᱠᱚ ᱨᱚᱲ ᱜᱮᱭᱟ ᱠᱚ᱾ ᱛᱚ ᱱᱚᱣᱟ ᱠᱚᱨᱮᱱᱟᱜ ᱥᱚᱞᱭᱩᱥᱚᱱ ᱫᱚ ᱛᱤᱥ ᱨᱮᱦᱚᱸ ᱜᱚᱡ ᱫᱚ ᱵᱟᱭ ᱦᱩᱭ ᱫᱟᱲᱮᱭᱟᱜᱼᱟ᱾ ᱡᱩᱫᱤ ᱟᱯᱮ ᱱᱤᱛᱚᱜ ᱱᱚᱣᱟ ᱯᱚᱨᱤᱥᱛᱷᱤᱛᱤ ᱨᱮ ᱯᱷᱟᱸᱥᱟᱣ ᱟᱛᱮ ᱦᱚᱸ ᱡᱩᱫᱤ 20% ᱦᱚᱸ ᱡᱤᱣᱤᱫ ᱛᱟᱦᱮᱱ ᱨᱮᱱᱟᱜ ᱟᱸᱥ ᱢᱮᱱᱟᱜ ᱜᱮᱛᱟ ᱯᱮᱭᱟ, ᱛᱚᱠᱷᱟᱱ ᱫᱚ ᱥᱚᱢᱚᱭ ᱜᱮ ᱡᱷᱚᱛᱚ ᱠᱷᱚᱱᱟᱜ ᱢᱟᱨᱟᱝᱟ ᱥᱚᱢᱚᱭ᱾ ᱥᱚᱢᱚᱭ ᱵᱟᱹᱲᱤᱡ ᱠᱷᱚᱱᱟᱜ ᱵᱟᱹᱲᱤᱡ ᱯᱚᱨᱤᱥᱛᱷᱤᱛᱤ ᱠᱷᱚᱱ ᱦᱚᱸ ᱩᱰᱩᱠ ᱟᱛᱮ ᱵᱮᱥ ᱥᱚᱢᱚᱭ ᱨᱮ ᱟᱹᱜᱩ ᱟᱛᱮ ᱛᱤᱸᱜᱩ ᱢᱮᱭᱟ᱾ ᱟᱨ ᱚᱱᱟ ᱵᱮᱥ ᱯᱚᱨᱤᱥᱛᱷᱤᱛᱤ ᱛᱮ ᱥᱮᱴᱮᱨᱚᱜ ᱞᱟᱹᱜᱤᱫ ᱛᱮᱫᱚ ᱟᱯᱮᱭᱟᱜ ᱢᱚᱱᱮ ᱨᱮ ᱤᱱᱟᱹ 20% ᱨᱮᱦᱚᱸ ᱡᱩᱫᱤ ᱡᱤᱣᱤᱫ ᱛᱟᱦᱮᱱ ᱨᱮᱱᱟᱜ ᱟᱸᱥ ᱢᱮᱱᱟᱜ ᱜᱮᱭᱟ, ᱱᱚᱣᱟ ᱥᱚᱢᱚᱭ ᱵᱚᱫᱚᱞ ᱨᱮᱱᱟᱜ ᱟᱸᱥ ᱢᱮᱱᱟᱜ ᱜᱮᱛᱟ ᱯᱮᱭᱟ, ᱥᱚᱢᱚᱭ ᱜᱮ ᱤᱫᱤᱭᱟᱛᱮ ᱟᱯᱮ ᱚᱱᱟ 100% ᱛᱤᱱ ᱨᱮ ᱥᱮᱴᱮᱨ ᱜᱚᱫ ᱠᱟᱯᱮᱭᱟ, 100% ᱨᱮ ᱛᱤᱱ ᱨᱮ ᱥᱮᱴᱮᱨ ᱜᱚᱫ ᱠᱟᱯᱮᱭᱟ, ᱚᱱᱟ ᱵᱟᱯᱮ ᱴᱷᱤᱠᱟᱹ ᱫᱟᱲᱮᱭᱟᱜᱼᱟ᱾ ᱠᱤᱱᱛᱩ ᱡᱮ ᱛᱮᱦᱮᱧ ᱜᱮ ᱤᱧ ᱥᱟᱞᱟᱜ ᱢᱤᱫᱴᱟᱝ ᱵᱟᱹᱲᱤᱡ ᱦᱩᱭᱱᱟ ᱟᱨ ᱛᱮᱦᱮᱧ ᱜᱤᱧ ᱠᱷᱚᱡᱚᱜᱼᱟ ᱡᱮ ᱤᱧ ᱥᱟᱶ ᱵᱮᱥ ᱦᱩᱭ ᱜᱚᱫᱚᱜ ᱢᱟ, ᱱᱚᱣᱟ ᱯᱚᱨᱤᱥᱛᱷᱤᱛᱤ ᱵᱚᱫᱚᱞ ᱜᱚᱫᱚᱜ ᱢᱟ, ᱱᱩᱠᱩ ᱦᱚᱲ ᱡᱟᱦᱟᱸᱭ ᱤᱧ ᱠᱚ ᱦᱤᱲᱠᱟᱹᱧ ᱠᱟᱱᱟ ᱩᱱᱠᱩ ᱠᱚ ᱟᱯᱱᱟᱨ ᱨᱩᱣᱟᱹᱲᱤᱧ ᱢᱟ, ᱚᱱᱟ ᱫᱚ ᱛᱤᱥ ᱨᱮᱦᱚᱸ ᱥᱚᱢᱵᱷᱚᱵ ᱵᱟᱝᱟ᱾ ᱡᱟᱦᱟᱸ ᱛᱤᱱᱟᱹᱜ ᱢᱟᱨᱟᱝ ᱵᱟᱹᱲᱤᱡ ᱟᱯᱮ ᱥᱟᱞᱟᱜ ᱦᱩᱭ ᱠᱚᱜᱼᱟ, ᱤᱱᱟᱹᱜ ᱥᱮᱬᱟ, ᱢᱟᱱᱮ ᱚᱱᱟ ᱨᱤᱠᱚᱵᱷᱟᱨᱤ ᱞᱟᱹᱜᱤᱫ ᱫᱚ ᱩᱱᱟᱹᱜ ᱜᱮ ᱴᱟᱭᱤᱢ ᱞᱟᱹᱠᱛᱤᱜᱼᱟ᱾ ᱡᱩᱫᱤ ᱛᱮᱦᱮᱧ ᱟᱯᱮ ᱥᱟᱞᱟᱜ ᱡᱚᱛᱚ ᱠᱷᱚᱱ ᱡᱚᱛᱚ ᱵᱟᱹᱲᱤᱡ ᱦᱩᱭ ᱠᱟᱱᱟ, ᱡᱚᱛᱚ ᱟᱹᱛᱩ ᱫᱤᱥᱚᱢ ᱦᱚᱲ ᱟᱯᱮ ᱠᱚ ᱨᱚᱲ ᱢᱟᱸᱜᱟ ᱞᱮᱫ ᱯᱮᱭᱟ, ᱤᱱᱟᱹ ᱠᱷᱟᱱ ᱫᱚ ᱟᱯᱮ ᱠᱮᱵᱚᱞ ᱛᱟᱺᱜᱤ ᱫᱚᱦᱚ ᱨᱮᱱᱟᱜ, ᱢᱟᱱᱮ ᱚᱠᱛᱚ ᱯᱚᱞᱚᱢᱚᱜ ᱨᱮᱱᱟᱜ ᱫᱟᱲᱮ ᱫᱚᱦᱚ ᱫᱚᱨᱠᱟᱨ ᱛᱟᱯᱮ, ᱠᱤ ᱱᱚᱣᱟ ᱥᱚᱢᱚᱭ ᱯᱟᱨᱚᱢᱚᱜ ᱜᱮᱭᱟ, ᱯᱚᱞᱚᱢᱚᱜ ᱜᱮᱭᱟ᱾ ᱟᱨ ᱩᱱᱟᱹᱜ ᱥᱚᱢᱚᱭ ᱵᱚᱛᱚᱨ ᱛᱮ, ᱞᱟᱡᱟᱣ ᱛᱮ, ᱚᱯᱚᱢᱟᱱ ᱛᱮ ᱪᱮᱫ ᱦᱚᱸ ᱰᱤᱥᱤᱥᱚᱱ ᱱᱚᱝᱠᱟᱱᱟᱜ ᱟᱞᱚ ᱯᱮ ᱦᱟᱛᱟᱣᱟ᱾ ᱡᱩᱫᱤ ᱟᱵᱚ ᱱᱤᱛᱚᱜ ᱨᱚᱲ ᱵᱚᱱ ᱫᱟᱲᱮᱭᱟᱜ ᱠᱟᱱ ᱜᱮᱭᱟ, ᱥᱟᱦᱮᱸᱫ ᱟᱵᱚᱣᱟᱜ ᱦᱚᱲᱢᱚ ᱨᱮ ᱪᱟᱹᱞᱩᱜ ᱠᱟᱱ ᱜᱮᱭᱟ, ᱮᱱᱠᱷᱟᱱ ᱫᱚ ᱟᱵᱚ ᱡᱤᱣᱤᱫ ᱢᱮᱱᱟᱜ ᱵᱚᱱ ᱜᱮᱭᱟ᱾ ᱡᱤᱣᱤᱫ ᱢᱮᱱᱟᱜ ᱵᱚᱱᱟ ᱢᱟᱱᱮ ᱛᱤ ᱡᱟᱸᱜᱟ ᱡᱩᱫᱤ ᱥᱟᱹᱦᱤ ᱥᱟᱞᱟᱢᱚᱛ ᱢᱮᱱᱟᱜ ᱜᱮᱛᱟ ᱵᱚᱱᱟ, ᱤᱱᱟᱹᱠᱷᱟᱱ ᱪᱟᱸᱫᱚ ᱵᱚᱸᱜᱟ ᱱᱚᱣᱟ ᱫᱩᱱᱤᱭᱟᱹ ᱨᱮ ᱥᱚᱨᱵᱷᱟᱭᱤᱵᱷ ᱞᱟᱹᱜᱤᱫ ᱟᱵᱚ ᱫᱟᱲᱮ ᱮᱢ ᱟᱠᱟᱫ ᱵᱚᱱ ᱜᱮᱭᱟᱭ᱾ ᱱᱚᱣᱟ ᱫᱩᱱᱤᱭᱟᱹ ᱨᱮ 800 ᱠᱳᱴᱤ ᱦᱚᱲ ᱢᱮᱱᱟᱜ ᱠᱚᱣᱟ᱾ 800 ᱠᱳᱴᱤ ᱦᱚᱲ ᱠᱷᱚᱱᱟᱜ ᱠᱤᱪᱷᱤ ᱦᱚᱲ ᱟᱢ ᱠᱚ ᱦᱤᱲᱠᱟᱹ ᱜᱚᱫᱟᱜ ᱢᱮᱠᱷᱟᱱ ᱟᱢᱟᱜ ᱡᱤᱣᱤ ᱢᱩᱪᱟᱹᱫ ᱜᱚᱫᱚᱜᱼᱟ, ᱚᱱᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱱᱚᱣᱟ ᱡᱟᱭᱜᱟ ᱨᱮᱱ ᱦᱚᱲ, ᱱᱚᱣᱟ ᱥᱚᱢᱟᱡᱽ ᱨᱮᱱ ᱦᱚᱲ ᱠᱤ ᱱᱩᱠᱩ ᱦᱚᱲ ᱠᱤᱪᱷᱤ ᱜᱟᱱ ᱦᱚᱲ ᱟᱢ ᱠᱚ ᱦᱤᱲᱠᱟᱹ ᱜᱚᱫ ᱟᱢ ᱠᱷᱟᱱ ᱫᱚ ᱱᱚᱣᱟ ᱫᱩᱱᱤᱭᱟᱹ ᱨᱮ ᱡᱟᱭᱜᱟ ᱫᱚ ᱵᱟᱭ ᱪᱟᱵᱟ ᱜᱚᱫᱚᱜᱼᱟ ᱥᱮ ᱦᱚᱲ ᱫᱚ ᱵᱟᱠᱚ ᱪᱟᱵᱟ ᱜᱚᱫᱚᱜᱼᱟ᱾ ᱦᱩᱭᱛᱚ ᱦᱩᱭ ᱫᱟᱲᱮᱭᱟᱜᱼᱟ ᱮᱴᱟᱜ ᱡᱟᱭᱜᱟ ᱨᱮᱱ ᱦᱚᱲ ᱮᱴᱟᱜ ᱥᱚᱢᱚᱭ ᱨᱮ ᱟᱢ, ᱮᱴᱟᱜ ᱥᱚᱢᱚᱭ ᱨᱮ ᱚᱸᱰᱮᱱ ᱠᱚ ᱦᱚᱲ ᱠᱚ ᱮᱠᱥᱮᱯᱴ ᱢᱮᱭᱟ᱾ ᱚᱸᱰᱮ ᱟᱢ ᱚᱱᱟ ᱫᱩᱞᱟᱹᱲᱮᱢ ᱧᱟᱢᱟ, ᱡᱟᱦᱟᱸ ᱱᱚᱣᱟ ᱫᱩᱞᱟᱹᱲ ᱵᱟᱢ ᱧᱟᱢᱮᱜᱼᱟ᱾ ᱟᱨ ᱡᱷᱚᱛᱚ ᱠᱷᱚᱱᱟᱜ ᱢᱟᱨᱟᱝ ᱠᱟᱛᱷᱟ, ᱟᱵᱚ ᱥᱚᱵᱩ ᱵᱮᱲᱮ ᱥᱮ ᱱᱚᱣᱟ ᱵᱚᱱ ᱩᱭᱦᱟᱹᱨ ᱠᱟᱜᱼᱟ, ᱡᱩᱫᱤ ᱤᱧ ᱦᱚᱲ ᱠᱚ ᱚᱯᱚᱵᱟᱫᱤᱧᱟ, ᱦᱚᱲ ᱚᱯᱚᱢᱟᱱ ᱠᱚ ᱤᱢᱟᱹᱧᱟ, ᱥᱚᱢᱟᱡᱽ ᱨᱮ ᱤᱧᱟᱹᱜ ᱥᱛᱷᱤᱛᱤ ᱡᱩᱫᱤ ᱵᱟᱹᱪᱩᱜ ᱟᱱᱟ, ᱮᱱᱠᱷᱟᱱ ᱡᱤᱣᱤᱫ ᱪᱤᱠᱟᱹᱛᱤᱧ ᱛᱟᱦᱮᱱᱟ? ᱦᱚᱲ ᱱᱚᱣᱟ ᱤᱫᱤ ᱠᱟᱛᱮ ᱫᱚ ᱵᱟᱭ ᱵᱚᱛᱚᱨᱚᱜᱼᱟ ᱡᱮ ᱥᱟᱺᱜᱤᱧ ᱫᱤᱱ ᱨᱮ ᱪᱮᱫ ᱦᱩᱭᱩᱜᱼᱟ᱾ ᱤᱧ ᱡᱩᱫᱤ ᱱᱤᱛᱚᱜ ᱤᱧ ᱢᱮᱛᱟ ᱯᱮᱭᱟ, ᱟᱯᱮ ᱡᱟᱦᱟᱸᱭ ᱢᱮᱱᱟᱜ ᱯᱮᱭᱟ, ᱟᱯᱮ ᱟᱨ 50-60 ᱵᱚᱨᱥᱚ ᱯᱚᱨᱮ ᱯᱮ ᱜᱚᱡ ᱪᱟᱵᱟᱜᱼᱟ, ᱟᱯᱮ ᱯᱮ ᱞᱟᱹᱭᱟ, "ᱱᱚᱣᱟ ᱨᱮ ᱪᱮᱫ ᱱᱟᱣᱟ ᱠᱟᱛᱷᱟ ᱢᱮᱱᱟᱜᱼᱟ? 50-60 ᱵᱚᱨᱥᱚ ᱯᱚᱨᱮ ᱢᱟ ᱥᱮᱭ ᱠᱚ ᱜᱩᱡᱩᱜ ᱜᱮᱭᱟ ᱡᱷᱚᱛᱚ ᱦᱚᱲ᱾" ᱛᱚ ᱡᱷᱚᱛᱚ ᱦᱚᱲ ᱵᱚᱱ ᱵᱟᱲᱟᱭ ᱜᱮᱭᱟ ᱜᱩᱡᱩᱜ ᱜᱮ ᱛᱟᱵᱚᱱ ᱢᱩᱪᱟᱹᱫ ᱰᱟᱦᱟᱨ, ᱠᱤᱱᱛᱩ ᱱᱚᱣᱟ ᱡᱮ ᱦᱟᱨᱟ ᱛᱚᱨᱟ ᱨᱮ ᱜᱚᱡ ᱜᱤᱰᱤ, ᱚᱱᱟ ᱫᱚ ᱛᱤᱥ ᱨᱮᱦᱚᱸ ᱚᱱᱟ ᱫᱚ ᱢᱩᱪᱟᱹᱫ ᱰᱟᱦᱟᱨ ᱫᱚ ᱵᱟᱝ ᱠᱟᱱ ᱛᱟᱵᱚᱱᱟ᱾ ᱡᱩᱫᱤ ᱟᱢ ᱪᱟᱸᱫᱚ ᱵᱚᱸᱜᱟ ᱚᱱᱠᱟᱱ ᱥᱤᱪᱩᱭᱮᱥᱚᱱ ᱨᱮ ᱯᱚᱠᱟᱣ ᱟᱠᱟᱫ ᱢᱮᱭᱟ, ᱛᱚᱵᱮ ᱱᱩᱱᱟᱹᱜ ᱰᱷᱮᱨ ᱦᱚᱲ ᱵᱷᱤᱛᱤᱨ ᱠᱷᱚᱱᱟᱜ ᱟᱢ ᱚᱱᱟ ᱨᱮᱱᱟᱜ ᱡᱳᱜᱽᱜᱚ ᱢᱮᱱᱛᱮ ᱢᱚᱱᱮ ᱠᱟᱛᱮᱱ ᱜᱮ ᱟᱢ ᱚᱱᱟ ᱥᱤᱪᱩᱭᱮᱥᱚᱱ ᱨᱮ ᱯᱚᱠᱟᱣ ᱟᱠᱟᱫ ᱢᱮᱭᱟ᱾ ᱟᱨ ᱱᱤᱱᱟᱹᱜ ᱩᱭᱦᱟᱹᱨ ᱢᱮ ᱠᱤ ᱪᱟᱸᱫᱚ ᱵᱚᱸᱜᱟ ᱡᱩᱫᱤ ᱱᱩᱱᱟᱹᱜ ᱢᱟᱨᱟᱝ ᱯᱚᱨᱤᱥᱛᱷᱤᱛᱤ ᱨᱮ ᱯᱚᱠᱟᱣ ᱠᱟᱹᱫᱤᱧᱟᱭ, ᱤᱱᱟᱹᱠᱷᱟᱱ ᱤᱧ ᱚᱱᱟᱧ ᱥᱟᱢᱱᱟᱭ ᱜᱮᱭᱟ᱾ ᱟᱨ ᱪᱟᱸᱫᱚ ᱵᱚᱸᱜᱟ ᱫᱚ ᱤᱱᱠᱟᱹ ᱱᱤᱝᱠᱟᱹ ᱫᱚ ᱟᱹᱣᱦᱟᱹ ᱫᱚ ᱯᱚᱨᱤᱥᱛᱷᱤᱛᱤ ᱨᱮᱫᱚ ᱵᱟᱭ ᱴᱷᱮᱞᱟᱣ ᱜᱤᱰᱤ ᱠᱟᱢᱟᱭ᱾ ᱟᱢ ᱢᱚᱱᱮᱭ ᱢᱮ ᱠᱤ ᱤᱧ ᱟᱨᱦᱚᱸ ᱡᱟᱦᱟᱸ ᱠᱚᱢᱡᱳᱨ ᱢᱤᱱᱟᱹᱧᱟ, ᱚᱱᱟ ᱠᱷᱚᱱᱟᱜ ᱡᱟᱹᱥᱛᱤ ᱥᱴᱨᱚᱝ ᱵᱮᱱᱟᱣ ᱞᱟᱹᱜᱤᱫ ᱛᱮ, ᱤᱧᱟᱹᱜ ᱢᱚᱱᱳᱵᱚᱞ ᱫᱨᱩᱰᱷᱚ ᱞᱟᱹᱜᱤᱫ ᱛᱮ ᱱᱩᱱᱟᱹᱜ ᱢᱟᱨᱟᱝ ᱯᱚᱨᱤᱥᱛᱷᱤᱛᱤ ᱨᱮ ᱵᱮᱱᱟᱣ ᱟᱠᱟᱫᱤᱧᱟ᱾ ᱤᱧᱟᱹᱜ ᱥᱟᱦᱮᱫ ᱟᱹᱣᱨᱤ ᱛᱚᱯᱟᱜᱚᱜ ᱵᱷᱳᱨ ᱤᱧ ᱱᱚᱣᱟ ᱯᱚᱨᱤᱥᱛᱷᱤᱛᱤ ᱥᱟᱞᱟᱜ ᱤᱧ ᱞᱟᱹᱲᱦᱟᱹᱭᱟ᱾ ᱱᱩᱠᱩ ᱦᱚᱲ ᱤᱧ ᱵᱟᱝ ᱠᱚ ᱠᱩᱥᱤᱭᱟᱹᱧ ᱠᱟᱱ ᱨᱮᱦᱚᱸ, ᱤᱧ ᱱᱤᱡᱮ ᱛᱤᱧ ᱥᱟᱨᱵᱷᱟᱭᱤᱵᱟ᱾ ᱢᱤᱫ ᱫᱤᱱ ᱨᱮᱫᱚ ᱚᱠᱟ ᱯᱚᱨᱤᱥᱛᱷᱤᱛᱤ ᱦᱚᱸ ᱵᱟᱭ ᱵᱚᱫᱚᱞᱚᱜᱼᱟ᱾ ᱟᱨ ᱡᱟᱦᱟᱸᱭ ᱱᱩᱠᱩ ᱦᱚᱲ ᱠᱚᱠᱚ ᱞᱟᱸᱫᱟ ᱟᱢ ᱠᱟᱱᱟ ᱥᱮ, ᱪᱟᱸᱫᱚ ᱵᱚᱸᱜᱟ ᱴᱷᱮᱱ ᱤᱱᱟᱹᱜ ᱥᱚᱠᱛᱤ ᱢᱮᱱᱟᱜᱼᱟ ᱡᱮ ᱩᱱᱠᱩ ᱦᱚᱲ ᱦᱚᱸ ᱟᱢ ᱡᱟᱦᱟᱸ ᱯᱚᱨᱤᱥᱛᱷᱤᱛᱤ ᱨᱮ ᱱᱤᱛᱚᱜ ᱢᱮᱱᱟᱜ ᱢᱮᱭᱟ, ᱚᱱᱟ ᱯᱚᱨᱤᱥᱛᱷᱤᱛᱤ ᱨᱮ ᱟᱹᱜᱩ ᱟᱛᱮ ᱥᱮᱴᱮᱨ ᱫᱟᱲᱮᱭᱟᱠᱚᱣᱟᱭ᱾ ᱪᱟᱸᱫᱚ ᱵᱚᱸᱜᱟ ᱞᱟᱹᱜᱤᱫ ᱫᱚ ᱱᱚᱣᱟ ᱠᱟᱹᱢᱤ ᱫᱚ ᱢᱤᱫ ᱪᱩᱴᱠᱤ ᱨᱮᱱᱟᱜ ᱠᱟᱱᱟ᱾ ᱟᱢ ᱱᱤᱛᱚᱜ ᱡᱟᱦᱟᱸ ᱞᱮᱠᱟᱢ ᱯᱷᱤᱞᱮᱜᱼᱟ, ᱩᱱᱠᱩ ᱦᱚᱲ ᱦᱚᱸ ᱚᱱᱟ ᱠᱚ ᱯᱷᱤᱞ ᱫᱟᱲᱮᱭᱟᱜᱼᱟ᱾ ᱟᱢ ᱡᱟᱦᱟᱸ ᱞᱮᱠᱟ ᱱᱤᱛᱚᱜ ᱵᱚᱛᱚᱨᱚᱜ ᱠᱟᱱᱟᱢ ᱥᱟᱶᱛᱟ ᱨᱮᱱᱟᱜ ᱨᱚᱲ ᱟᱸᱡᱚᱢ ᱠᱷᱟᱹᱛᱤᱨ, ᱩᱱᱠᱩ ᱦᱚᱲ ᱦᱚᱸ ᱚᱱᱟ ᱚᱱᱠᱟ ᱜᱮᱠᱚ ᱵᱚᱛᱚᱨᱚᱜᱼᱟ ᱠᱚ᱾ ᱛᱚ ᱚᱠᱚᱭ ᱦᱚᱸ ᱱᱚᱰᱮ ᱫᱚ ᱫᱩᱫᱷ ᱠᱟ ᱫᱷᱩᱞᱟ ᱦᱩᱣᱟ ᱫᱚ ᱵᱟᱹᱪᱩᱜ ᱵᱚᱱᱟ᱾ ᱡᱷᱚᱛᱚ ᱦᱚᱲ ᱜᱮ ᱠᱤᱪᱷᱤ ᱱᱟ ᱠᱤᱪᱷᱤ ᱞᱟᱭᱤᱯᱷ ᱨᱮ ᱚᱱᱠᱟᱱᱟᱜ ᱜᱟᱹᱞᱛᱤ ᱫᱚᱵᱚᱱ ᱠᱚᱨᱟᱣ ᱠᱟᱜ ᱜᱮᱭᱟ, ᱡᱟᱦᱟᱸ ᱫᱚ ᱥᱟᱶᱛᱟ ᱵᱤᱨᱳᱫᱷᱤ ᱠᱟᱱ ᱜᱮᱭᱟ᱾ ᱟᱨ ᱚᱱᱟ ᱨᱮᱱᱟᱜ ᱥᱚᱞᱩᱥᱚᱱ ᱫᱚ ᱜᱩᱡᱩᱜ ᱠᱟᱱᱟᱢ ᱛᱮᱫᱚ ᱛᱤᱥ ᱨᱮᱦᱚᱸ ᱟᱞᱚᱯᱮ ᱩᱭᱦᱟᱹᱨᱟ᱾ ᱪᱟᱸᱫᱚ ᱵᱚᱸᱜᱟ ᱡᱩᱫᱤ ᱟᱢ ᱡᱟᱱᱟᱢᱮ ᱮᱢ ᱟᱠᱟᱫ ᱢᱮᱭᱟ, ᱟᱢ ᱤᱫᱤᱭᱟᱛᱮ ᱱᱚᱣᱟ ᱵᱨᱚᱦᱢᱟᱱᱰ ᱨᱮ ᱪᱮᱫ ᱪᱚᱝ ᱵᱟᱝ ᱪᱮᱫ ᱪᱚᱝ ᱠᱟᱹᱦᱱᱤᱭ ᱚᱞ ᱟᱠᱟᱫ ᱜᱮᱭᱟ, ᱟᱢ ᱚᱱᱟ ᱠᱟᱹᱢᱤ ᱞᱟᱹᱜᱤᱫ ᱜᱮ ᱱᱚᱰᱮ ᱡᱟᱱᱟᱢ ᱟᱠᱟᱫ ᱢᱮᱭᱟᱭ᱾ ᱢᱚᱱᱮ ᱯᱮ, ᱡᱩᱫᱤ ᱚᱱᱠᱟ ᱵᱟᱝ ᱦᱩᱭ ᱠᱚᱜ ᱠᱷᱟᱱ ᱫᱚ ᱩᱱᱠᱩ ᱵᱟᱞᱮ ᱵᱟᱹᱭᱠᱟᱹᱫ ᱜᱤᱫᱽᱨᱟᱹ ᱠᱚ ᱡᱟᱦᱟᱸᱭ ᱱᱟᱲᱣᱟ ᱰᱷᱚᱲᱟ ᱠᱚᱨᱮ ᱠᱚ ᱪᱟᱯᱟᱫ ᱜᱤᱰᱤ ᱠᱟᱠᱚ ᱠᱟᱱᱟ, ᱟᱨ ᱵᱟᱝ ᱯᱷᱩᱴᱯᱟᱛ ᱠᱚᱨᱮ ᱠᱚ ᱡᱟᱱᱟᱢ ᱠᱚᱜ ᱠᱟᱱᱟ, ᱩᱱᱠᱩ ᱠᱚ ᱢᱟ ᱦᱩᱱᱟᱹᱝ ᱛᱤᱱᱟᱹᱝ ᱥᱮᱫᱟᱭ ᱨᱮᱠᱚ ᱜᱚᱡ ᱠᱚᱜᱼᱟ᱾ ᱡᱟᱦᱟᱸ ᱠᱷᱚᱱᱟᱜ ᱵᱟᱝ ᱡᱟᱦᱟᱸ ᱠᱷᱚᱱᱟᱜ ᱪᱟᱸᱫᱚ ᱵᱚᱸᱜᱟ ᱩᱱᱠᱩ ᱡᱤᱣᱤᱫ ᱫᱚᱦᱚ ᱨᱮᱱᱟᱜ ᱮᱢ ᱟᱠᱟᱫ ᱠᱚᱣᱟᱭ ᱢᱮᱱᱛᱮ ᱩᱱᱠᱩ ᱡᱟᱦᱟᱸ ᱞᱮᱠᱟ ᱛᱮᱠᱚ ᱥᱚᱨᱵᱷᱟᱭᱤᱵᱷ ᱟᱠᱟᱫ ᱜᱮᱭᱟ᱾ ᱥᱚᱨᱵᱷᱟᱭᱤᱵᱷ ᱟᱠᱟᱫ ᱜᱮᱭᱟ ᱠᱚ ᱟᱨ ᱱᱤᱛᱚᱜ ᱦᱚᱸ ᱱᱚᱣᱟ ᱫᱷᱩᱲᱤ ᱫᱷᱟᱹᱨᱛᱤ ᱨᱮ ᱢᱮᱱᱟᱜ ᱠᱚᱜᱮᱭᱟ᱾ ᱱᱟ ᱡᱮ ᱩᱱᱠᱩ ᱞᱟᱹᱜᱤᱫ ᱛᱮ ᱚᱲᱟᱜ ᱫᱩᱣᱟᱹᱨ ᱢᱮᱱᱟᱜᱼᱟ, ᱵᱚᱦᱚᱜ ᱢᱟᱱᱮ ᱫᱟᱯᱟᱞ ᱞᱟᱹᱜᱤᱫ ᱛᱮ, ᱡᱟᱦᱟᱸ ᱨᱮ ᱛᱟᱦᱮᱱ ᱞᱟᱹᱜᱤᱫ ᱛᱮ ᱥᱮ ᱩᱭᱩᱜ ᱟᱴᱮᱫ ᱢᱮᱱᱟᱜ ᱛᱟᱠᱚᱣᱟ᱾ ᱚᱱᱟ ᱫᱷᱩᱲᱤ ᱢᱩᱲᱤ ᱨᱮᱜᱮ ᱤᱱᱠᱟᱹ ᱜᱮ ᱩᱱᱠᱩ ᱫᱚᱠᱚ ᱢᱮᱱᱟᱜ ᱠᱚᱣᱟ, ᱥᱚᱨᱵᱷᱟᱭᱤᱵᱷ ᱮᱫᱼᱟ ᱠᱚ᱾ ᱮᱱᱛᱮ ᱨᱮᱦᱚᱸ ᱩᱱᱠᱩ ᱡᱤᱣᱤᱫ ᱢᱮᱱᱟᱜ ᱠᱚᱜᱮᱭᱟ᱾ ᱛᱚ ᱟᱢ ᱦᱚᱸ ᱚᱱᱠᱟ ᱩᱭᱦᱟᱹᱨ ᱢᱮ ᱡᱮ ᱡᱩᱫᱤ ᱤᱧ ᱱᱚᱝᱠᱟᱱ ᱯᱚᱨᱤᱥᱛᱷᱤᱛᱤ ᱨᱤᱧ ᱯᱟᱲᱟᱣ ᱟᱠᱟᱱ ᱜᱮᱭᱟ, ᱤᱧ ᱟᱹᱛᱩ ᱴᱚᱞᱟ ᱦᱚᱲ ᱠᱤ ᱤᱧ ᱨᱮᱱ ᱡᱟᱱᱟᱢ ᱚᱲᱟᱜ ᱦᱚᱲ ᱠᱤ ᱟᱭᱳ ᱵᱟᱵᱟ ᱥᱟᱶᱛᱟ ᱥᱩᱥᱟᱹᱨ ᱡᱷᱚᱛᱚ ᱠᱚ ᱵᱟᱹᱜᱤᱭᱟᱹᱧ ᱠᱟᱱᱟ ᱠᱚ, ᱮᱱᱛᱮ ᱨᱮᱦᱚᱸ ᱪᱟᱸᱫᱚ ᱵᱚᱸᱜᱟ ᱤᱱᱟᱹᱜ ᱠᱟᱵᱤᱞᱤᱭᱚᱛ ᱟᱵᱚ ᱦᱚᱲ ᱫᱚᱭ ᱵᱮᱱᱟᱣ ᱟᱠᱟᱫ ᱵᱚᱱ ᱜᱮᱭᱟᱭ ᱠᱤ ᱟᱵᱚ ᱮᱠᱞᱟ ᱛᱮᱦᱚᱸ ᱵᱚᱱ ᱥᱚᱨᱵᱷᱟᱭᱤᱵᱷ ᱫᱟᱲᱮᱭᱟᱜ ᱜᱮᱭᱟ᱾ ᱡᱩᱫᱤ ᱵᱚᱦᱚᱜ ᱠᱷᱚᱫᱟ ᱟᱢᱟᱜ ᱪᱷᱟᱛ ᱜᱮ ᱵᱟᱹᱪᱩᱜ ᱟᱱᱟ, ᱚᱱᱟ ᱦᱤᱥᱟᱹᱵ ᱛᱮ ᱱᱚᱣᱟ ᱵᱤᱫᱷᱤ ᱵᱚᱫᱽᱫᱷᱚ ᱵᱮᱵᱚᱥᱛᱷᱟ ᱨᱮ ᱥᱚᱨᱠᱟᱨᱤ ᱥᱛᱚᱨ ᱦᱩᱭ ᱦᱚᱪᱚᱱᱤᱡ, ᱡᱟᱦᱟᱱ ᱥᱛᱚᱨ ᱦᱩᱭ ᱦᱚᱪᱚᱱᱤᱡ, ᱥᱚᱨᱠᱟᱨᱤ ᱵᱮᱵᱚᱥᱛᱷᱟ ᱨᱮᱦᱚᱸ ᱢᱤᱫᱴᱟᱝ ᱚᱥᱚᱦᱟᱭᱚ ᱦᱚᱲ ᱢᱩᱱᱰᱚ ᱜᱩᱸᱡᱟᱹᱣ ᱞᱟᱹᱜᱤᱫ ᱫᱚ ᱥᱮᱵᱟᱥᱨᱚᱢ ᱠᱚ ᱢᱮᱱᱟᱜ ᱜᱮᱭᱟ, ᱚᱱᱟᱛᱷ ᱟᱥᱨᱚᱢ ᱠᱚ ᱢᱮᱱᱟᱜ ᱜᱮᱭᱟ᱾ ᱛᱚ ᱩᱱᱟᱹᱜ ᱥᱚᱢᱚᱭ ᱟᱵᱚ ᱱᱩᱱᱟᱹᱜ ᱵᱚᱱ ᱰᱤᱯᱨᱮᱥᱚᱜᱼᱟ ᱡᱮ ᱪᱮᱫ ᱦᱚᱸ ᱰᱤᱥᱤᱥᱚᱱ ᱵᱟᱵᱚ ᱦᱟᱛᱟᱣ ᱫᱟᱲᱮᱭᱟᱜ ᱠᱷᱟᱹᱛᱤᱨ ᱥᱩᱭᱥᱟᱭᱤᱰ ᱜᱮ ᱡᱷᱚᱛᱚ ᱠᱷᱚᱱᱟᱜ ᱢᱟᱨᱟᱝ ᱚᱯᱥᱚᱱ ᱵᱚᱱ ᱵᱩᱡᱷᱟᱹᱣᱟ᱾ ᱢᱮᱱᱠᱷᱟᱱ ᱚᱱᱟ ᱫᱚ ᱛᱤᱥ ᱨᱮᱦᱚᱸ ᱢᱟᱨᱟᱝ, ᱢᱟᱱᱮ ᱡᱷᱚᱛᱚ ᱠᱷᱚᱱᱟᱜ ᱚᱱᱟ ᱩᱰᱩᱠᱚᱜ, ᱚᱱᱟ ᱯᱨᱚᱵᱞᱮᱢ ᱠᱷᱚᱱᱟᱜ ᱩᱰᱩᱠᱚᱜ ᱨᱮᱱᱟᱜ ᱥᱚᱞᱩᱥᱚᱱ ᱫᱚ ᱵᱟᱝ ᱠᱟᱱᱟ᱾ ᱟᱢ ᱜᱚᱡ ᱟᱛᱮ ᱦᱚᱸ ᱦᱚᱲ ᱟᱢ ᱵᱟᱨᱮᱛᱮ ᱤᱱᱟᱹ ᱜᱮᱠᱚ ᱨᱚᱲᱟᱠᱚ᱾ ᱡᱟᱦᱟᱸᱭ ᱟᱢ ᱞᱟᱭᱤᱯᱷ ᱨᱮ ᱡᱟᱦᱟᱸᱭ ᱱᱚᱝᱠᱟᱱ ᱯᱨᱚᱵᱞᱮᱢ ᱨᱮ, ᱱᱚᱝᱠᱟᱱ ᱥᱤᱪᱩᱭᱮᱥᱚᱱ ᱨᱮ ᱱᱩᱠᱩ ᱟᱵᱚᱨᱮᱱ ᱡᱩᱣᱟᱹᱱ ᱠᱚ ᱡᱟᱦᱟᱸ ᱛᱤᱱᱟᱹᱜ ᱯᱨᱚᱵᱞᱮᱢ ᱠᱚ ᱯᱷᱮᱥ ᱮᱫᱼᱟ ᱠᱚ, ᱟᱨ ᱩᱱᱠᱩ ᱫᱚ ᱟᱠᱚᱨᱮᱱ ᱯᱟᱨᱴᱱᱟᱨ ᱜᱮ ᱚᱱᱟ ᱯᱨᱚᱵᱞᱮᱢ ᱨᱮᱫᱚ ᱠᱚ ᱯᱷᱮᱥ ᱠᱟᱠᱚᱣᱟ, ᱟᱨ ᱩᱱᱠᱩ ᱪᱮᱫ ᱥᱟᱸᱜᱮ ᱥᱟᱝ ᱥᱩᱭᱥᱟᱭᱤᱰ ᱜᱮ ᱰᱤᱥᱤᱥᱚᱱ ᱠᱚ ᱦᱟᱛᱟᱣᱟ ᱠᱚ᱾ ᱥᱩᱭᱥᱟᱭᱤᱰ ᱫᱚ ᱛᱤᱥ ᱨᱮᱦᱚᱸ ᱰᱤᱥᱤᱥᱚᱱ ᱵᱟᱝᱟ᱾ ᱡᱟᱦᱟᱸᱭ ᱦᱚᱲ ᱟᱢ ᱫᱷᱳᱠᱟᱭ ᱮᱢᱟᱜ ᱢᱮᱭᱟ, ᱩᱱᱤ ᱟᱢ ᱥᱟᱞᱟᱜ ᱡᱟᱦᱟᱸ ᱛᱤᱱᱟᱹᱜ ᱫᱤᱱ ᱜᱮ ᱠᱟᱴᱟᱣ ᱠᱟᱜᱼᱟᱭ ᱥᱚᱢᱚᱭ, ᱠᱤ ᱡᱟᱦᱟᱸ ᱛᱤᱱᱟᱹᱜ ᱵᱮᱥ ᱭᱟᱫᱮ ᱛᱟᱦᱮᱱ ᱛᱟᱹᱵᱤᱱ ᱨᱮᱦᱚᱸ, ᱚᱱᱟ ᱭᱟᱫᱮ ᱫᱚ ᱛᱤᱥ ᱨᱮᱦᱚᱸ ᱟᱞᱚᱢ ᱩᱭᱦᱟᱹᱨᱟ᱾ ᱟᱢ ᱵᱟᱥ ᱤᱱᱟᱹ ᱢᱤᱫᱴᱟᱝ ᱡᱤᱱᱤᱥ ᱜᱮ ᱩᱭᱦᱟᱹᱨ ᱠᱟᱜ ᱢᱮ ᱠᱤ ᱫᱷᱳᱠᱟ ᱡᱟᱦᱟᱸᱭ ᱮᱢ ᱟᱠᱟᱫ ᱢᱮᱭᱟ, ᱟᱢ ᱚᱱᱟᱜᱮ ᱩᱭᱦᱟᱹᱨ ᱫᱚᱦᱚ ᱠᱟᱜ ᱢᱮ᱾ ᱟᱨ ᱩᱱᱤ ᱦᱚᱲ ᱞᱟᱹᱜᱤᱫ ᱟᱢ ᱡᱤᱣᱤᱢ ᱟᱞᱟᱭᱮᱜᱼᱟ, ᱚᱱᱠᱟᱱ ᱦᱚᱲ ᱞᱟᱹᱜᱤᱫ ᱢᱟ ᱤᱧ ᱢᱟ ᱛᱷᱩ ᱦᱚᱸ ᱛᱷᱩ ᱵᱟᱹᱧ ᱛᱷᱩᱭᱟ, ᱤᱧᱟᱹᱜ ᱛᱷᱩ ᱦᱚᱸ ᱵᱟᱹᱧ ᱵᱮᱠᱟᱨ ᱛᱤᱧᱟᱹ, ᱟᱨ ᱚᱸᱰᱮ ᱡᱤᱣᱤᱧ ᱟᱞᱟᱭᱟ᱾ ᱟᱨᱮ ᱚᱱᱠᱟᱱ ᱵᱮᱠᱟᱨᱤᱭᱟ ᱦᱚᱲ ᱠᱚᱫᱚ ᱟᱯᱮ ᱫᱚ ᱩᱱᱠᱩ ᱵᱤᱥᱟᱱ ᱛᱤᱡᱩ ᱞᱮᱠᱟ ᱢᱚᱱᱮ ᱠᱚᱯᱮ᱾ ᱩᱱᱠᱩ ᱡᱩᱫᱤ ᱟᱯᱮᱭᱟᱜ ᱞᱟᱭᱤᱯᱷ ᱨᱮᱠᱚ ᱛᱟᱦᱮᱱᱟ, ᱟᱯᱮ ᱥᱟᱶᱛᱮ ᱟᱯᱮᱨᱮᱱ ᱯᱚᱨᱤᱵᱟᱨ ᱦᱚᱲᱟᱜ ᱢᱟᱠᱚ ᱠᱷᱟᱨᱟᱯ ᱜᱮᱭᱟ ᱠᱚ, ᱠᱷᱟᱨᱟᱯ ᱜᱮᱭᱟ ᱠᱚ, ᱞᱟᱭᱤᱯᱷ ᱴᱟᱭᱤᱢ ᱟᱯᱮᱭᱟᱜ ᱡᱤᱣᱤ ᱠᱷᱟᱨᱟᱯ ᱟᱛᱮ ᱜᱮᱠᱚ ᱫᱚᱦᱚᱭᱟᱠᱚ, ᱛᱤᱥ ᱨᱮᱦᱚᱸ ᱵᱮᱥ ᱨᱮ ᱵᱟᱠᱚ ᱫᱚᱦᱚ ᱯᱮᱭᱟ᱾ ᱟᱨᱦᱚᱸ ᱪᱟᱸᱫᱚ ᱵᱚᱸᱜᱟ ᱦᱟᱜ ᱟᱥᱤᱨᱵᱟᱫᱽ ᱛᱮ ᱢᱚᱱᱮ ᱯᱮ ᱠᱤ ᱵᱮᱥ ᱟᱠᱟᱱᱟ ᱠᱤ ᱤᱧᱤᱧ ᱵᱟᱲᱟᱭ ᱠᱮᱜᱼᱟ ᱱᱩᱭ ᱦᱚᱲ ᱱᱚᱝᱠᱟᱱᱟᱭ ᱢᱮᱱᱛᱮ᱾ ᱡᱟᱦᱟᱸᱭ ᱦᱚᱲ ᱡᱩᱫᱤ ᱟᱯᱮᱭᱟᱜ ᱤᱡᱽᱡᱚᱛ ᱢᱚᱦᱚᱛ ᱫᱤᱥᱚᱢ ᱦᱚᱲ ᱛᱟᱞᱟᱨᱮ ᱱᱤᱞᱟᱢ ᱫᱟᱲᱮᱭᱟᱜ ᱠᱟᱱᱟᱭ, ᱟᱨ ᱫᱤᱥᱚᱢ ᱦᱚᱲ ᱦᱚᱸ ᱢᱤᱫ ᱯᱟᱥᱴᱟ ᱜᱮᱠᱚ ᱡᱚᱡᱟ ᱠᱚ, ᱤᱱᱟᱹᱜ ᱫᱚ ᱵᱟᱲᱟᱭ ᱠᱟᱜ ᱯᱮ᱾ ᱩᱱᱠᱩ ᱵᱟᱠᱚ ᱵᱟᱲᱟᱭᱟ ᱠᱤ ᱦᱟᱱᱟ ᱯᱟᱥᱴᱟ ᱨᱮᱫᱚ ᱪᱮᱫ ᱢᱮᱱᱟᱜᱼᱟ, ᱩᱱᱠᱩ ᱡᱟᱦᱟᱸ ᱯᱟᱥᱴᱟ ᱠᱚ ᱧᱮᱞᱟ ᱠᱚ ᱚᱱᱛᱮ ᱜᱮᱠᱚ ᱨᱚᱲᱟ ᱠᱚ᱾ ᱛᱚ ᱩᱱᱠᱩ ᱞᱟᱹᱜᱤᱫ ᱛᱮ ᱡᱤᱣᱤ ᱟᱞᱟᱭ ᱫᱚ ᱪᱮᱫ? ᱡᱤᱣᱤ ᱫᱚ ᱩᱱᱟᱹᱜ ᱫᱚ ᱵᱟᱝ ᱥᱚᱥᱛᱟ ᱛᱟᱯᱮᱭᱟ ᱠᱤ ᱡᱟᱦᱟᱸᱭ ᱮᱦᱨᱟ ᱜᱮᱦᱨᱟ ᱦᱚᱲᱟᱜ ᱞᱟᱹᱭ ᱛᱮᱜᱮ ᱡᱤᱣᱤ ᱯᱮ ᱟᱞᱟᱭ ᱜᱤᱰᱤ ᱠᱟᱜᱼᱟ᱾ ᱛᱤᱥ ᱨᱮᱦᱚᱸ ᱚᱱᱟ ᱫᱚ ᱢᱤᱫᱴᱟᱝ ᱡᱟᱥᱴᱤᱯᱷᱟᱭᱮᱰ ᱤᱭᱟᱹ ᱫᱚ ᱵᱟᱝ ᱠᱟᱱᱟ᱾ ᱟᱯᱮ ᱚᱞᱚᱜ ᱯᱟᱲᱦᱟᱣ ᱜᱤᱫᱽᱨᱟᱹ ᱠᱟᱱᱟ ᱯᱮ, ᱡᱟᱦᱟᱸ ᱛᱤᱥᱚᱜ ᱜᱮ ᱡᱟᱦᱟᱱᱟᱜ ᱯᱨᱚᱵᱞᱮᱢ ᱟᱯᱮᱭᱟᱜ ᱞᱟᱭᱤᱯᱷ ᱨᱮ ᱦᱤᱡᱩᱜᱼᱟ, ᱢᱟᱲᱟᱝ ᱛᱷᱤᱨ ᱟᱛᱮ ᱩᱭᱦᱟᱹᱨ ᱯᱮ᱾ 2 ᱥᱮᱠᱮᱱᱰ ᱛᱚ ᱟᱯᱮᱭᱟᱜ ᱢᱚᱱᱮ ᱯᱮ ᱛᱷᱤᱨ ᱫᱟᱲᱮᱭᱟᱜᱼᱟ, ᱥᱮ 2 ᱢᱤᱱᱤᱴ ᱯᱮ ᱛᱷᱤᱨ ᱫᱟᱲᱮᱭᱟᱜ ᱛᱟᱯᱮᱭᱟ ᱢᱚᱱᱮ? 2 ᱢᱤᱱᱤᱴ ᱛᱷᱤᱨ ᱟᱛᱮ ᱩᱭᱦᱟᱹᱨ ᱯᱮ, ᱤᱧ ᱪᱮᱫ ᱤᱧ ᱪᱤᱠᱟᱹᱭᱟ ᱱᱚᱣᱟ ᱥᱤᱪᱩᱭᱮᱥᱚᱱ ᱨᱮ, ᱤᱧ ᱪᱮᱫ ᱤᱧ ᱪᱤᱠᱟᱹᱭᱟ? ᱱᱚᱣᱟ ᱫᱷᱩᱲᱤ ᱫᱷᱟᱹᱨᱛᱤ ᱨᱮᱱ ᱡᱟᱦᱟᱸ ᱛᱤᱱᱟᱹᱜ ᱤᱧᱟᱹᱜ ᱟᱥᱮ ᱯᱟᱥᱮ ᱨᱮ ᱦᱚᱲ ᱢᱮᱱᱟᱜ ᱠᱚᱣᱟ, ᱡᱷᱚᱛᱚ ᱡᱩᱫᱤ ᱠᱚ ᱵᱟᱹᱜᱤ ᱦᱚᱴᱚᱣᱟᱹᱧ ᱨᱮᱦᱚᱸ, ᱤᱧ ᱫᱚ ᱛᱤᱥ ᱨᱮᱦᱚᱸ ᱤᱧᱟᱹᱜ ᱥᱟᱦᱮᱫ ᱟᱹᱣᱨᱤ ᱛᱚᱯᱟᱜᱚᱜ ᱵᱷᱳᱨ ᱫᱚ ᱤᱧᱟᱹᱜ ᱥᱟᱛ ᱵᱟᱹᱧ ᱵᱟᱹᱜᱤᱭᱟᱜᱼᱟ᱾ ᱪᱟᱸᱫᱚ ᱵᱚᱸᱜᱟ ᱤᱱᱟᱹᱜ ᱠᱟᱵᱤᱞᱤᱭᱟᱛ ᱫᱚ ᱵᱮᱱᱟᱣ ᱠᱟᱹᱫᱤᱧ ᱜᱮᱭᱟ, ᱤᱧ ᱱᱚᱣᱟ ᱫᱷᱩᱲᱤ ᱫᱷᱟᱹᱨᱛᱤ ᱨᱤᱧ ᱥᱚᱨᱵᱷᱟᱭᱤᱵᱷ ᱫᱟᱲᱮᱭᱟᱜᱼᱟ᱾ ᱱᱚᱣᱟ ᱥᱟᱶᱛᱟ ᱨᱮᱱ ᱦᱚᱲ ᱤᱧ ᱠᱚ ᱩᱰᱩᱠ ᱜᱤᱰᱤ ᱠᱟᱹᱧ, ᱱᱚᱣᱟ ᱟᱥᱮ ᱯᱟᱥᱮ ᱨᱮᱱ ᱦᱚᱲ ᱠᱚ ᱩᱰᱩᱠ ᱜᱤᱰᱤ ᱠᱟᱹᱧ, ᱟᱞᱮ ᱚᱲᱟᱜ ᱨᱮᱱ ᱦᱚᱲ ᱱᱚᱣᱟ ᱚᱲᱟᱜ ᱠᱷᱚᱱ ᱠᱚ ᱩᱰᱩᱠ ᱜᱤᱰᱤ ᱠᱟᱹᱧ, ᱮᱱᱛᱮ ᱨᱮᱦᱚᱸ ᱤᱧᱤᱧ ᱥᱚᱨᱵᱷᱟᱭᱤᱵᱷ ᱟᱛᱤᱧ ᱫᱮᱠᱷᱟᱣ ᱜᱮᱭᱟ᱾ ᱟᱨ ᱢᱤᱫ ᱫᱤᱱ ᱦᱤᱞᱳᱜ ᱦᱚᱲ ᱞᱮᱠᱟ ᱦᱚᱲ ᱵᱮᱱᱟᱣ ᱟᱛᱤᱧ ᱫᱮᱠᱷᱟᱣ ᱜᱮᱭᱟ᱾ ᱢᱤᱫ ᱫᱤᱱ ᱨᱮᱫᱚ ᱪᱮᱫ ᱡᱤᱱᱤᱥ ᱦᱚᱸ ᱵᱟᱭ ᱵᱚᱫᱚᱞᱚᱜᱼᱟ᱾ ᱛᱮᱦᱮᱧ ᱦᱚᱲ ᱟᱢ ᱠᱚ ᱚᱯᱚᱢᱟᱱ ᱠᱮᱫ ᱢᱮᱭᱟ, ᱛᱮᱦᱮᱧ ᱜᱮᱠᱚ ᱫᱩᱞᱟᱹᱲ ᱨᱩᱣᱟᱹᱲ ᱢᱮᱭᱟ, ᱚᱱᱠᱟ ᱫᱚ ᱛᱤᱥ ᱨᱮᱦᱚᱸ ᱵᱟᱭ ᱦᱩᱭᱩᱜᱼᱟ᱾ ᱚᱱᱟ ᱫᱩᱞᱟᱹᱲ, ᱚᱱᱟ ᱚᱯᱚᱢᱟᱱ ᱠᱷᱚᱱᱟᱜ ᱫᱩᱞᱟᱹᱲ ᱧᱟᱢ ᱞᱟᱹᱜᱤᱫ ᱛᱮ ᱟᱢ ᱟᱨ ᱫᱩᱥᱨᱟᱹ ᱚᱱᱠᱟ ᱵᱮᱱᱟᱣ ᱟᱛᱮ ᱫᱮᱠᱷᱟᱣ ᱦᱩᱭ ᱟᱢᱟ᱾ ᱡᱟᱦᱟᱸ ᱛᱤᱥᱚᱜ ᱦᱚᱲ ᱟᱢ ᱴᱷᱮᱱ ᱠᱷᱚᱱᱟᱜ ᱥᱟᱦᱟᱡᱽᱡᱚ ᱧᱟᱢ ᱠᱚ ᱮᱦᱚᱵᱟᱠᱚ, ᱡᱟᱦᱟᱱᱟᱜ ᱚᱥᱩᱵᱤᱫᱷᱟ ᱨᱮ ᱟᱢ ᱴᱷᱮᱱ ᱠᱷᱚᱱᱟᱜ ᱟᱠᱚ ᱠᱚ ᱡᱟᱦᱟᱱᱟᱜ ᱥᱟᱦᱟᱡᱽᱡᱚ ᱡᱩᱫᱤ ᱠᱚ ᱧᱟᱢ ᱠᱮᱜᱼᱟ ᱠᱚ ᱥᱮ ᱦᱚᱲ, ᱤᱱᱟᱹ ᱦᱤᱞᱳᱜ ᱫᱚᱠᱚ ᱟᱯᱱᱟᱨ ᱨᱩᱣᱟᱹᱲ ᱢᱮᱭᱟ᱾ ᱦᱚᱲᱟᱜ ᱟᱫᱚᱛ ᱜᱮ ᱚᱱᱟ ᱠᱟᱱᱟ᱾ ᱡᱩᱫᱤ ᱟᱢ ᱟᱠᱚᱣᱟᱜ ᱠᱟᱹᱢᱤ ᱨᱮᱢ ᱞᱟᱜᱟᱣ ᱮᱱᱟ, ᱤᱱᱟᱹ ᱠᱷᱟᱱ ᱫᱚ ᱩᱱᱠᱩ ᱫᱚᱠᱚ ᱟᱯᱱᱟᱨ ᱢᱮ ᱜᱮᱭᱟ᱾ ᱡᱷᱚᱛᱚ ᱯᱷᱟᱭᱫᱟ ᱨᱮᱱ ᱦᱚᱲ ᱠᱟᱱᱟ ᱠᱚ, ᱡᱟᱦᱟᱸ ᱛᱤᱱᱟᱹᱜ ᱢᱮᱱᱟᱜ ᱠᱚᱣᱟ ᱥᱮ ᱱᱚᱣᱟ ᱟᱥᱮ ᱯᱟᱥᱮ ᱨᱮ ᱦᱚᱲᱮᱢ ᱧᱮᱞᱮᱫ ᱠᱚᱣᱟ, ᱠᱤᱪᱷᱤ ᱱᱟ ᱠᱤᱪᱷᱤ ᱟᱢ ᱴᱷᱮᱱ ᱠᱷᱚᱱᱟᱜ ᱟᱸᱥ ᱠᱚ ᱫᱚᱦᱚᱭ ᱜᱮᱭᱟ᱾ ᱟᱨ ᱱᱚᱣᱟ ᱫᱷᱟᱹᱨᱛᱤ ᱨᱮᱫᱚ, ᱫᱷᱩᱲᱤ ᱫᱷᱟᱹᱨᱛᱤ ᱨᱮᱫᱚ ᱱᱚᱝᱠᱟᱱ ᱦᱚᱲ ᱠᱚ ᱯᱮᱨᱮᱡ ᱟᱠᱟᱱᱟ, ᱡᱟᱦᱟᱸᱭ ᱠᱤ ᱟᱢᱟᱜ ᱫᱩᱠ ᱧᱮᱞ ᱛᱮᱠᱚ ᱨᱟᱹᱥᱠᱟᱹᱜ ᱟᱠᱚ ᱟᱨ ᱟᱢᱟᱜ ᱵᱤᱯᱷᱚᱞᱚᱛᱟ ᱜᱮ ᱟᱠᱚᱣᱟᱜ ᱥᱚᱯᱷᱚᱞᱚᱛᱟ ᱫᱚ ᱠᱟᱱᱟ᱾ ᱛᱚ ᱱᱩᱠᱩ ᱠᱟᱹᱴᱤᱡ ᱠᱟᱹᱴᱤᱡ ᱦᱚᱲ, ᱠᱟᱹᱴᱤᱡ ᱠᱟᱹᱴᱤᱡ ᱦᱚᱲ ᱢᱟ ᱵᱟᱹᱧ ᱞᱟᱹᱭᱟ, ᱵᱤᱥᱟᱱ ᱦᱚᱲ, ᱡᱟᱦᱟᱸᱭ ᱠᱤ ᱟᱢᱟᱜ ᱯᱚᱨᱤᱥᱛᱷᱤᱛᱤ ᱨᱮᱱᱟᱜ ᱯᱷᱟᱭᱫᱟ ᱠᱚ ᱩᱴᱷᱟᱹᱣ ᱛᱮ ᱟᱢ ᱟᱨᱦᱚᱸ ᱰᱤᱯᱨᱮᱥᱚᱱ ᱛᱮᱠᱚ ᱵᱷᱮᱡᱟ ᱢᱮᱭᱟ ᱠᱚ᱾ ᱩᱱᱟᱹᱜ ᱥᱚᱢᱚᱭ ᱚᱠᱚᱭ ᱦᱚᱸ ᱟᱢ ᱥᱟᱶ ᱨᱮ ᱵᱟᱭ ᱛᱤᱸᱜᱩᱱᱟ᱾ ᱡᱷᱚᱛᱚ ᱦᱚᱲ ᱠᱚ ᱵᱟᱰᱟᱭ ᱜᱮᱭᱟ ᱴᱤᱱ ᱮᱡᱽ ᱨᱮᱫᱚ ᱱᱚᱣᱟ ᱠᱚ ᱠᱟᱛᱷᱟ ᱫᱚ ᱟᱢ ᱵᱟᱛ ᱠᱟᱱ ᱜᱮᱭᱟ᱾ ᱠᱤᱱᱛᱩ ᱱᱤᱛᱚᱜ ᱱᱚᱝᱠᱟ ᱥᱳᱥᱟᱞ ᱢᱤᱰᱤᱭᱟ ᱨᱮ ᱪᱷᱟᱨᱟᱣ ᱯᱟᱥᱱᱟᱜᱼᱟ, ᱱᱮᱜᱮᱴᱤᱵᱷᱤᱴᱤ ᱱᱩᱱᱟᱹᱜ ᱡᱳᱨ ᱯᱟᱥᱱᱟᱣ ᱫᱟᱲᱮᱭᱟᱜᱼᱟ᱾ ᱯᱚᱡᱤᱴᱤᱵᱷ ᱡᱩᱫᱤ ᱯᱟᱥᱱᱟᱣ ᱮᱢ ᱠᱷᱚᱡᱚᱜᱼᱟ, ᱫᱩᱲᱩᱵ ᱟᱛᱮ ᱟᱢ ᱜᱟᱨᱡᱟᱣ ᱜᱟᱨᱡᱟᱣ ᱛᱮ ᱢᱟᱭᱠᱨᱳᱯᱷᱳᱱ ᱥᱟᱵ ᱠᱟᱛᱮ ᱟᱹᱛᱩ ᱟᱹᱛᱩ ᱫᱟᱬᱟ ᱠᱟᱛᱮ ᱜᱟᱨᱡᱟᱣ ᱜᱟᱨᱡᱟᱣ ᱛᱮᱢ ᱞᱟᱹᱭ ᱨᱮᱦᱚᱸ ᱚᱠᱚᱭᱟᱜ ᱞᱩᱛᱩᱨ ᱨᱮ ᱵᱟᱭ ᱵᱚᱞᱚᱱᱟ᱾ ᱟᱨ ᱡᱩᱫᱤ ᱱᱤᱛᱚᱜ ᱜᱮ ᱱᱮᱜᱮᱴᱤᱵᱷ ᱠᱟᱛᱷᱟᱢ ᱱᱤᱛᱚᱜ ᱮᱢ ᱨᱚᱲᱟ ᱥᱮ, ᱱᱚᱝᱠᱟ ᱜᱩᱨᱞᱟᱹᱜᱼᱟ, ᱚᱠᱟ ᱥᱮᱱ ᱛᱮ ᱛᱟᱵ ᱠᱟᱛᱮ ᱚᱠᱚᱭ ᱴᱷᱮᱱ ᱥᱮᱴᱮᱨᱚᱜᱼᱟ, ᱚᱱᱟ ᱵᱟᱢ ᱴᱷᱤᱠᱟᱹ ᱫᱟᱲᱮᱭᱟᱜᱼᱟ᱾ ᱛᱚ ᱵᱷᱟᱹᱵᱤ ᱛᱟᱵᱚᱱ ᱯᱮ, ᱱᱤᱭᱟᱹ ᱯᱚᱨᱮ ᱡᱟᱦᱟᱸ ᱛᱤᱱᱟᱹᱜ ᱵᱤ ᱵᱚᱭᱦᱟ ᱡᱩᱫᱤ ᱱᱚᱝᱠᱟᱱᱟᱜ ᱥᱤᱪᱩᱭᱮᱥᱚᱱ ᱨᱮ ᱴᱤᱱ ᱮᱡᱽ ᱜᱤᱫᱽᱨᱟᱹ ᱠᱚᱯᱮ ᱯᱷᱟᱸᱥᱟᱜᱼᱟ, 2 ᱢᱤᱱᱤᱴ ᱩᱭᱦᱟᱹᱨ ᱯᱮ᱾ ᱟᱨ ᱡᱟᱦᱟᱸᱭ ᱦᱚᱲ ᱟᱯᱮ ᱱᱚᱝᱠᱟᱱ ᱥᱤᱪᱩᱭᱮᱥᱚᱱ ᱨᱮ ᱯᱷᱟᱸᱥᱟᱣᱮᱫ ᱯᱮᱭᱟ, ᱩᱱᱤ ᱫᱚ ᱟᱯᱮᱭᱟᱜ ᱞᱟᱭᱤᱯᱷ ᱨᱮ ᱪᱮᱫ ᱮᱦᱢᱤᱭᱚᱛ ᱦᱚᱸ ᱵᱟᱹᱪᱩᱜ ᱛᱟᱭᱟ᱾ ᱩᱱᱤ ᱞᱟᱹᱜᱤᱫ ᱡᱤᱣᱤ ᱟᱞᱟᱭ ᱢᱟ ᱫᱩᱨᱮ ᱠᱟᱛᱷᱟ, ᱢᱤᱫᱴᱟᱝ ᱛᱷᱩ ᱦᱚᱸ ᱟᱞᱚᱯᱮ ᱧᱩᱨ ᱦᱚᱪᱚᱭᱟ ᱩᱱᱤ ᱞᱟᱹᱜᱤᱫ᱾ ᱵᱩᱡᱷᱟᱹᱣᱮᱫᱼᱟ ᱯᱮ ᱛᱚ? ᱱᱤᱡᱚᱨ ᱰᱤᱥᱤᱥᱚᱱ, ᱱᱤᱡᱚᱨ ᱞᱟᱭᱤᱯᱷ ᱟᱯᱮ ᱱᱤᱡᱮᱛᱮ ᱪᱮᱫ ᱞᱮᱠᱟᱛᱮ ᱯᱮ ᱥᱚᱨᱵᱷᱟᱭᱤᱵᱟ, ᱚᱱᱟ ᱟᱯᱮ ᱩᱭᱦᱟᱹᱨ ᱯᱮ᱾ ᱟᱯᱮ 2 ᱢᱤᱱᱤᱴ ᱟᱯᱮ ᱱᱤᱡᱚᱨ ᱞᱟᱹᱜᱤᱫ ᱴᱟᱭᱤᱢ ᱮᱢ ᱯᱮ ᱟᱨ ᱩᱭᱦᱟᱹᱨ ᱯᱮ, ᱤᱧ ᱱᱚᱣᱟ ᱥᱤᱪᱩᱭᱮᱥᱚᱱ ᱨᱮ ᱡᱷᱚᱛᱚ ᱦᱚᱲ ᱠᱚ ᱵᱟᱹᱜᱤ ᱪᱟᱵᱟ ᱟᱠᱟᱫᱤᱧᱟ, ᱡᱷᱚᱛᱚ ᱦᱚᱲ ᱤᱧᱟᱹᱜ ᱵᱷᱩᱞ ᱫᱚᱥ ᱠᱚ ᱧᱮᱞᱮᱫᱼᱟ ᱠᱚ, ᱤᱧ ᱪᱮᱫ ᱞᱮᱠᱟᱛᱤᱧ ᱥᱚᱨᱵᱷᱟᱭᱤᱵᱟ, ᱢᱤᱫᱴᱟᱝ ᱱᱚᱣᱟ ᱥᱟᱶᱛᱟ ᱨᱮ ᱵᱟᱨ ᱵᱮᱲᱟ ᱨᱮᱱᱟᱜ ᱡᱚᱢ ᱪᱮᱫ ᱞᱮᱠᱟᱛᱤᱧ ᱡᱚᱜᱟᱲ ᱡᱚᱝᱟ ᱟᱨ ᱱᱚᱰᱮ ᱛᱤᱸᱜᱩ ᱠᱮᱴᱮᱡᱚᱜ ᱟᱹᱧ ᱪᱮᱫ ᱞᱮᱠᱟᱛᱮ, ᱚᱱᱟ ᱪᱮᱫ ᱞᱮᱠᱟᱛᱮ ᱪᱮᱫ ᱤᱧ ᱪᱤᱠᱟᱹᱭ ᱠᱷᱟᱱᱤᱧ ᱪᱤᱠᱟᱹ ᱫᱟᱲᱮᱭᱟᱜᱼᱟ, ᱚᱱᱟ ᱩᱭᱦᱟᱹᱨ ᱯᱮ᱾ ᱜᱩᱡᱩᱜ ᱫᱚ ᱢᱟᱨᱟᱝ ᱡᱤᱱᱤᱥ ᱫᱚ ᱵᱟᱝ ᱠᱟᱱᱟ, ᱡᱤᱣᱤᱫ ᱪᱮᱫ ᱞᱮᱠᱟᱛᱤᱧ ᱛᱟᱦᱮᱱᱟ, ᱚᱱᱟ ᱛᱟᱦᱮᱸ ᱫᱟᱲᱮ ᱜᱮ ᱢᱟᱨᱟᱝ ᱡᱤᱱᱤᱥ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ, ᱟᱨ ᱟᱹᱰᱤ ᱥᱩᱨ ᱫᱤᱱ ᱨᱮᱜᱮ ᱩᱱᱤ ᱢᱤᱫᱴᱟᱝ ᱵᱤᱴᱤ ᱜᱤᱫᱽᱨᱟᱹ ᱡᱟᱦᱟᱸᱭ ᱯᱟᱹᱥᱤ ᱜᱚᱡ ᱮᱱᱟᱭ ᱱᱟᱦᱟᱜ, ᱚᱱᱟ ᱵᱷᱤᱰᱤᱭᱳ ᱠᱚᱧ ᱧᱮᱞ ᱵᱟᱲᱟᱭᱮᱫ ᱛᱟᱦᱮᱸᱫ, ᱛᱚᱧ ᱵᱷᱟᱹᱵᱤ ᱠᱮᱜᱼᱟ ᱟᱵᱚ ᱡᱩᱣᱟᱹᱱ ᱠᱚ ᱞᱟᱹᱜᱤᱫ ᱢᱤᱫᱴᱟᱝ ᱵᱷᱤᱰᱤᱭᱳ ᱱᱤᱦᱟᱹᱛᱤ ᱵᱮᱱᱟᱣ ᱫᱚᱨᱠᱟᱨ ᱠᱟᱱᱟ, ᱪᱮᱫᱟᱜ ᱥᱮ ᱩᱱᱠᱩ ᱟᱹᱰᱤ ᱡᱳᱨ ᱠᱚ ᱰᱤᱯᱨᱮᱥ ᱨᱮᱠᱚ ᱛᱟᱦᱮᱱ ᱠᱟᱱᱟ ᱠᱚ᱾ ᱱᱤᱛᱚᱜ ᱱᱚᱝᱠᱟ ᱠᱟᱱᱟ, ᱥᱳᱥᱟᱞ ᱢᱤᱰᱤᱭᱟ ᱢᱟᱱᱮ ᱱᱮᱜᱮᱴᱤᱵᱷ ᱣᱮ ᱛᱮ ᱱᱩᱱᱟᱹᱜ ᱡᱳᱨ ᱠᱚ ᱤᱭᱩᱡᱮᱜᱼᱟ, ᱱᱩᱱᱟᱹᱜ ᱡᱳᱨ ᱠᱚ ᱤᱭᱩᱡᱮᱜᱼᱟ ᱠᱚ ᱠᱤ ᱦᱚᱲ ᱪᱮᱛᱟᱱ ᱨᱮ ᱦᱚᱲᱟᱜ ᱵᱷᱚᱨᱥᱟ ᱟᱨ ᱵᱟᱭ ᱛᱟᱦᱮᱱ ᱠᱟᱱᱟ᱾ ᱛᱚ ᱪᱚᱞᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ᱾ ᱟᱨ ᱟᱥᱟᱭᱮᱫ ᱤᱧ ᱥᱟᱱᱟᱢ ᱠᱚᱜᱮ ᱡᱟᱦᱟᱸᱭ ᱠᱚᱣᱟᱜ ᱞᱟᱭᱤᱯᱷ ᱨᱮ ᱪᱷᱳᱴᱟ ᱢᱳᱴᱟ ᱱᱟᱦᱟᱜ ᱯᱨᱚᱵᱞᱮᱢ ᱢᱮᱱᱟᱜᱼᱟ, ᱩᱱᱠᱩ ᱠᱚ ᱱᱚᱣᱟ ᱦᱮᱞᱯᱯᱷᱩᱞ ᱯᱮ ᱜᱮᱭᱟᱭ, ᱛᱷᱚᱲᱟ ᱥᱟ ᱢᱳᱴᱤᱵᱷᱮᱴ ᱯᱮ ᱜᱮᱭᱟᱭ, ᱱᱚᱣᱟ ᱰᱤᱯᱨᱮᱥᱚᱱ ᱠᱷᱚᱱᱟᱜ ᱛᱷᱚᱲᱟ ᱥᱟ ᱩᱰᱩᱠ ᱞᱟᱹᱜᱤᱫ ᱮ ᱪᱮᱥᱴᱟᱭ ᱜᱮᱭᱟ ᱱᱚᱣᱟ ᱵᱷᱤᱰᱤᱭᱳ᱾ ᱛᱚ ᱥᱟᱱᱟᱢ ᱠᱚᱴᱷᱮᱱ ᱜᱮ ᱤᱧᱟᱹᱜ ᱥᱟᱹᱜᱩᱱ ᱡᱚᱦᱟᱨ, ᱟᱨ ᱱᱚᱰᱮ ᱜᱮ ᱵᱷᱤᱰᱤᱭᱳ ᱫᱚᱵᱚᱱ ᱢᱩᱪᱟᱹᱫ ᱠᱟᱜ ᱠᱟᱱᱟ᱾